ᱡᱚᱦᱟᱨ ᱜᱮ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱨᱮᱜᱮ ᱢᱮᱱᱟᱜ ᱯᱮᱭᱟ ᱤᱥᱚᱨᱟᱜ ᱟᱹᱥᱤᱥ ᱛᱮ᱾ ᱠᱷᱮᱨᱣᱟᱲ ᱦᱟᱯᱲᱟᱢ ᱠᱚᱣᱟᱜ ᱢᱤᱫ ᱠᱩᱫᱩᱢ ᱠᱟᱛᱷᱟ ᱟᱹᱜᱩ ᱠᱟᱛᱮᱧ ᱦᱮᱡ ᱟᱠᱟᱱᱟ ᱛᱮᱦᱮᱧ ᱫᱚ᱾ ᱱᱚᱣᱟ ᱠᱟᱛᱷᱟ ᱢᱩᱪᱟᱹᱫ ᱫᱷᱟᱹᱵᱤᱡ ᱟᱸᱡᱚᱢ ᱯᱮ᱾ ᱥᱟᱨᱱᱟ ᱥᱟᱶᱛᱟ ᱨᱮᱱᱟᱝ ᱟᱹᱨᱤᱪᱟᱹᱞᱤ ᱵᱟᱰᱟᱭ ᱡᱚᱝ ᱥᱟᱶᱛᱮ ᱢᱤᱫ ᱵᱷᱟᱜᱮ ᱥᱤᱠᱷᱱᱟᱹᱛ ᱦᱚᱸᱯᱮ ᱥᱟᱢᱚᱴ ᱡᱚᱝᱟ᱾ ᱟᱹᱰᱤ ᱫᱤᱱ ᱞᱟᱦᱟ ᱨᱮᱱᱟᱝ ᱠᱟᱛᱷᱟ, ᱢᱤᱫ ᱠᱩᱠᱷᱤ ᱨᱮᱱ ᱵᱟᱨ ᱴᱩᱣᱟᱹᱨ ᱜᱤᱫᱽᱨᱟᱹ ᱠᱤᱱ ᱛᱟᱦᱮᱸ ᱠᱟᱱᱟ᱾ ᱢᱟᱨᱟᱝᱤᱡ ᱫᱚ ᱠᱚᱲᱟ ᱜᱤᱫᱽᱨᱟᱹ ᱠᱟᱲᱚ ᱟᱨ ᱦᱩᱰᱤᱧᱤᱡ ᱫᱚ ᱠᱩᱲᱤ ᱜᱤᱫᱽᱨᱟᱹ ᱠᱩᱭᱞᱤ᱾ ᱜᱚᱜᱚ ᱵᱟᱵᱟ ᱠᱤᱱ ᱵᱚᱸᱜᱟ ᱛᱟᱞᱟᱭᱮᱱ ᱠᱷᱟᱱ ᱢᱟᱢᱚ ᱚᱲᱟᱜ ᱨᱮᱜᱮ ᱠᱤᱱ ᱛᱟᱦᱮᱸ ᱠᱟᱱᱟ᱾ ᱢᱟᱢᱚ ᱫᱚ ᱟᱡ ᱨᱤᱱ ᱵᱷᱟᱹᱜᱽᱱᱟᱹ ᱵᱷᱟᱹᱜᱽᱱᱤ ᱢᱮᱱ ᱠᱟᱲᱚ ᱟᱨ ᱠᱩᱭᱞᱤ ᱟᱹᱰᱤ ᱛᱮᱫ ᱮ ᱫᱩᱞᱟᱹᱲᱮᱫ ᱠᱤᱱ ᱛᱟᱦᱮᱸᱫ᱾ ᱢᱮᱱᱠᱷᱟᱱ ᱢᱟᱹᱢᱤ ᱫᱚ ᱫᱚᱢᱮ ᱜᱮ ᱠᱚᱪᱞᱚᱱ ᱠᱤᱱᱟᱭ᱾ ᱠᱟᱲᱚ ᱠᱩᱭᱞᱤ ᱨᱤᱱ ᱠᱟᱠᱟ ᱵᱚᱲᱚ ᱵᱟᱵᱟ ᱠᱚ ᱵᱟᱝ ᱠᱚ ᱛᱟᱦᱮᱸ ᱠᱟᱱᱛᱮ ᱡᱮᱨᱢᱮ ᱴᱮᱠᱮᱨ ᱢᱟᱢᱚ ᱚᱲᱟᱜ ᱨᱮᱜᱮ ᱠᱤᱱ ᱛᱟᱦᱮᱸ ᱠᱟᱱᱟ ᱢᱟᱹᱢᱤᱭᱟᱜ ᱱᱟᱦᱟᱪᱟᱨ ᱟᱨ ᱥᱤᱠᱤᱲ ᱥᱟᱦᱟᱣ ᱠᱟᱛᱮ᱾ ᱢᱤᱫ ᱯᱟᱨᱟᱵᱽ ᱞᱮᱠᱟᱱ ᱫᱤᱱ ᱛᱟᱦᱮᱸ ᱠᱟᱱᱟ ᱥᱟᱱ ᱵᱚᱸᱜᱟ ᱠᱩᱱᱟᱹᱢᱤ ᱫᱚ᱾ ᱱᱤᱭᱟᱹ ᱦᱤᱞᱚᱜ ᱟᱫᱷᱟ ᱜᱟᱹᱪᱷᱤ ᱢᱟᱦᱟ ᱦᱚᱸᱠᱚ ᱢᱮᱛᱟᱜᱼᱟ᱾ ᱢᱟᱢᱚ ᱫᱚ ᱥᱮᱛᱟᱜ ᱨᱮᱜᱮ ᱟᱨ ᱢᱤᱫ ᱟᱹᱛᱩ ᱛᱮ ᱥᱩᱠᱨᱤ ᱡᱤᱞ ᱟᱹᱜᱩᱭ ᱥᱮᱱ ᱞᱮᱱᱟ᱾ ᱩᱱ ᱚᱠᱛᱮ ᱩᱱᱤ ᱦᱤᱨᱪᱤᱡ ᱢᱟᱹᱢᱤ ᱩᱱᱠᱤᱱ ᱴᱩᱣᱟᱹᱨ ᱜᱤᱫᱽᱨᱟᱹ ᱮᱜᱮᱨ ᱫᱟᱞ ᱠᱟᱛᱮ ᱵᱟᱲᱜᱮ ᱞᱟᱛᱟᱨ ᱵᱟᱹᱨᱩ ᱵᱟᱹᱭᱦᱟᱹᱲ ᱦᱮᱲᱦᱮᱫ ᱮ ᱠᱩᱞ ᱠᱮᱫ ᱠᱤᱱᱟ᱾ ᱟᱫᱷᱟ ᱜᱟᱹᱪᱷᱤ ᱢᱟᱦᱟ ᱨᱮ ᱦᱩᱲᱩ ᱜᱟᱹᱪᱷᱤ ᱫᱚ ᱵᱟᱝ ᱠᱚ ᱞᱟᱲᱟᱣᱟ ᱢᱮᱱᱛᱮ ᱦᱟᱯᱲᱟᱢ ᱠᱚᱠᱚ ᱪᱟᱹᱞᱤ ᱟᱹᱜᱩ ᱟᱠᱟᱫᱟ᱾ ᱠᱟᱲᱚ ᱠᱩᱭᱞᱤ ᱜᱟᱹᱪᱷᱤ ᱦᱩᱲᱩ ᱠᱤᱱ ᱞᱟᱲᱟᱣ ᱠᱮᱫ ᱠᱷᱟᱱ ᱜᱮ ᱦᱚᱲᱢᱚ ᱛᱟᱹᱠᱤᱱ ᱫᱚ ᱯᱷᱮᱨᱟᱣ ᱮᱱᱟ ᱵᱤᱧ ᱨᱩᱯ ᱛᱮ᱾ ᱵᱚᱦᱚᱜ ᱪᱷᱟᱰᱟ ᱜᱚᱴᱟ ᱦᱚᱲᱢᱚ ᱜᱮ ᱵᱤᱧ ᱮᱱ ᱛᱟᱹᱠᱤᱱᱟ᱾ ᱢᱟᱢᱚ ᱫᱚ ᱚᱲᱟᱜ ᱨᱩᱣᱟᱹᱲ ᱠᱤᱱ ᱞᱟᱹᱜᱤᱫ ᱮ ᱥᱮᱱ ᱞᱮᱱ ᱨᱮᱦᱚᱸ ᱵᱟᱹᱠᱤᱱ ᱨᱩᱣᱟᱹᱲ ᱞᱮᱱᱟ ᱚᱲᱟᱜ ᱛᱮ᱾ ᱢᱟᱢᱚᱣᱟᱜ ᱥᱩᱱᱩᱢ, ᱥᱟᱥᱟᱝ ᱟᱨ ᱥᱤᱸᱫᱩᱨ ᱛᱮ ᱩᱢ ᱟᱬᱜᱚ ᱠᱟᱛᱮ ᱞᱟᱛᱟᱨ ᱥᱮᱫ ᱠᱤᱱ ᱞᱮᱧ ᱤᱫᱤᱭᱮᱱᱟ᱾ ᱩᱱᱠᱤᱱ ᱞᱮᱧ ᱥᱮᱱ ᱞᱮᱱ ᱦᱚᱨ ᱛᱮᱜᱮ ᱵᱟᱨ ᱜᱟᱰᱟ ᱵᱮᱱᱟᱣ ᱮᱱᱟ᱾ ᱚᱱᱟ ᱫᱚ ᱠᱟᱲᱚ ᱠᱩᱭᱞᱤ ᱜᱟᱰᱟ ᱠᱚ ᱢᱮᱛᱟᱜᱼᱟ᱾ ᱨᱟᱹᱣᱩᱞᱠᱮᱞᱟ ᱥᱮᱫ ᱛᱮ ᱚᱱᱟ ᱜᱟᱰᱟ ᱫᱚ ᱞᱤᱸᱡᱤᱱ ᱠᱟᱱᱟ ᱱᱤᱛᱚᱜ ᱦᱚᱸ᱾ ᱱᱚᱣᱟ ᱠᱩᱫᱩᱢ ᱠᱟᱛᱷᱟ ᱨᱮᱱᱟᱝ ᱢᱩᱪᱟᱹᱫ ᱫᱚ ᱟᱹᱰᱤ ᱞᱮᱠᱟ ᱢᱮᱱᱟᱜᱼᱟ᱾ ᱩᱱᱠᱤᱱ ᱱᱟᱪᱟᱨ ᱴᱩᱣᱟᱹᱨ ᱜᱤᱫᱽᱨᱟᱹ ᱠᱟᱲᱚ ᱠᱩᱭᱞᱤ ᱛᱤᱠᱤᱱᱟᱜ ᱫᱩᱠᱷᱟᱹᱞᱤ ᱠᱟᱹᱦᱱᱤ ᱠᱟᱛᱷᱟ ᱩᱭᱦᱟᱹᱨ ᱞᱮᱠᱷᱟᱱ ᱡᱚᱛᱚ ᱦᱚᱲᱟᱜ ᱠᱚᱲᱟᱢ ᱜᱷᱟᱨᱲᱟᱜᱼᱟ, ᱢᱮᱫ ᱠᱷᱚᱱ ᱛᱮ ᱢᱮᱫ ᱫᱟᱜ ᱡᱚᱨᱚᱜᱼᱟ᱾ ᱠᱟᱲᱚ ᱠᱩᱭᱞᱤ ᱚᱠᱟ ᱦᱤᱞᱚᱜ ᱵᱤᱧ ᱨᱩᱯ ᱛᱮᱠᱤᱱ ᱯᱷᱮᱨᱟᱣ ᱮᱱᱟ, ᱚᱱᱟ ᱫᱚ ᱥᱟᱱ ᱵᱚᱸᱜᱟ ᱠᱩᱱᱟᱹᱢᱤ ᱛᱟᱦᱮᱸ ᱠᱟᱱᱟ, ᱡᱟᱦᱟᱸ ᱡᱮ ᱟᱫᱷᱟ ᱜᱟᱹᱪᱷᱤ ᱢᱟᱦᱟ ᱠᱚ ᱢᱮᱛᱟᱜᱼᱟ᱾ ᱱᱟᱦᱟᱜ ᱫᱚ ᱜᱚᱢᱦᱟ ᱯᱟᱨᱟᱵᱽ ᱢᱮᱱᱛᱮ ᱠᱚ ᱧᱩᱢ ᱟᱠᱟᱫᱟ᱾ ᱤᱱᱟᱹ ᱦᱤᱞᱚᱜ ᱜᱚᱝᱜᱷᱟ, ᱨᱚᱠᱚᱡ, ᱯᱤᱴᱷᱟᱹ ᱞᱮᱴᱚ ᱠᱟᱛᱮ ᱠᱚ ᱡᱚᱢ ᱧᱩᱭᱟ᱾ ᱵᱟᱹᱫᱽ ᱵᱟᱹᱭᱦᱟᱹᱲ ᱨᱮ ᱵᱟᱠᱚ ᱠᱟᱹᱢᱤᱭᱟ᱾ ᱦᱩᱲᱩ ᱜᱟᱹᱪᱷᱤ ᱵᱟᱠᱚ ᱞᱟᱲᱟᱣᱟ᱾ ᱱᱟᱦᱮᱞ, ᱟᱨᱟᱬ ᱚᱛ ᱨᱮ ᱵᱟᱝ ᱡᱚᱜᱟᱣ ᱠᱟᱛᱮ ᱰᱷᱩᱞᱟᱹ ᱪᱮᱛᱟᱱ ᱨᱮᱠᱚ ᱴᱷᱟᱹᱭᱟᱜᱼᱟ᱾ ᱥᱚᱥᱚ ᱰᱟᱹᱨ ᱵᱟᱝᱠᱷᱟᱱ ᱛᱤᱨᱤᱞ ᱰᱟᱹᱨ ᱨᱮ ᱥᱚᱥᱚ ᱥᱟᱠᱟᱢ, ᱠᱟᱫᱟᱞ ᱥᱟᱠᱟᱢ, ᱢᱮᱨᱟᱞ ᱥᱟᱠᱟᱢ ᱟᱨ ᱠᱩᱲᱤᱫ ᱛᱩᱠᱟᱹ ᱥᱟᱠᱟᱢ ᱠᱤᱛᱟᱹ ᱛᱮ ᱛᱚᱞ ᱠᱟᱛᱮ ᱵᱟᱹᱫᱽ ᱠᱚᱨᱮ ᱠᱚ ᱵᱤᱫᱟ, ᱠᱟᱲᱚ ᱠᱩᱭᱞᱤ ᱫᱤᱥᱟᱹ ᱠᱟᱛᱮ᱾ ᱫᱩᱞᱟᱹᱲᱤᱭᱟᱹ ᱤᱥᱥᱚᱨ ᱨᱤᱱ ᱦᱚᱲ ᱠᱚ, ᱠᱟᱲᱚ ᱠᱩᱭᱞᱤ ᱛᱤᱠᱤᱱᱟᱜ ᱠᱟᱹᱦᱱᱤ ᱠᱟᱛᱷᱟ ᱠᱷᱚᱱ ᱱᱚᱣᱟ ᱥᱤᱠᱷᱱᱟᱹᱛ ᱧᱟᱢᱚᱜᱼᱟ ᱡᱮ ᱟᱫᱷᱟ ᱜᱟᱹᱪᱷᱤ ᱢᱟᱦᱟ ᱨᱮ ᱦᱩᱲᱩ ᱜᱟᱹᱪᱷᱤ ᱞᱟᱲᱟᱣ ᱫᱚ ᱢᱟᱱᱟ ᱜᱮᱭᱟ᱾ ᱢᱮᱱᱠᱷᱟᱱ ᱵᱮᱪᱟᱨᱟ ᱠᱟᱲᱚ ᱟᱨ ᱠᱩᱭᱞᱤ ᱦᱤᱨᱪᱤᱡ ᱢᱟᱹᱢᱤᱭᱟᱜ ᱠᱚᱪᱞᱚᱱ ᱛᱮ ᱦᱩᱲᱩ ᱜᱟᱹᱪᱷᱤ ᱠᱤᱱ ᱞᱟᱲᱟᱣ ᱠᱮᱫ ᱠᱷᱟᱱ ᱦᱚᱲ ᱦᱚᱲᱢᱚ ᱛᱟᱹᱠᱤᱱ ᱫᱚ ᱵᱤᱧ ᱮᱱᱟ᱾ ᱥᱟᱱᱟ ᱵᱟᱝ ᱛᱟᱦᱮᱸ ᱠᱟᱱ ᱨᱮᱦᱚᱸ ᱢᱟᱢᱚ ᱫᱩᱞᱟᱹᱲ ᱠᱷᱚᱱ ᱠᱤᱱ ᱮᱲᱟᱝ ᱮᱱᱟ᱾ ᱚᱱᱠᱟ ᱞᱮᱠᱟ ᱟᱵᱚ ᱢᱟᱱ ᱠᱚᱣᱟᱜ ᱫᱷᱟᱹᱨᱛᱤ ᱴᱩᱸᱰᱟᱹᱝ ᱨᱮ ᱟᱛᱢᱤᱠ ᱡᱤᱵᱚᱱ ᱨᱮ ᱪᱟᱭᱪᱚᱞᱚᱱ ᱞᱟᱹᱜᱤᱫ ᱛᱮ ᱟᱭᱢᱟ ᱦᱩᱠᱩᱢᱮ ᱦᱩᱠᱩᱢ ᱟᱠᱟᱫᱟ ᱤᱥᱚᱨ ᱵᱟᱵᱟ᱾ ᱩᱱᱤᱭᱟᱜ ᱦᱩᱠᱩᱢ ᱞᱮᱠᱟ ᱡᱩᱫᱤ ᱵᱟᱵᱚᱱ ᱥᱮᱱᱟᱜᱼᱟ, ᱥᱟᱨᱟᱯᱟᱱ ᱜᱮᱵᱚᱱ ᱦᱩᱭᱩᱜᱼᱟ ᱠᱷᱟᱹᱴᱤ ᱜᱮ᱾ ᱥᱚᱥᱛᱚᱨ ᱨᱮ ᱚᱞ ᱟᱠᱟᱱᱟ, ᱫᱮᱣᱛᱮᱨᱚᱱᱚᱢᱤ 28 ᱦᱟᱹᱴᱤᱧ 15 ᱟᱨ 16 ᱠᱟᱹᱞᱤ ᱨᱮ, ᱢᱮᱱᱠᱷᱟᱱ ᱯᱨᱚᱵᱷᱩ ᱟᱯᱮᱨᱮᱱ ᱤᱥᱥᱚᱨᱟᱜ ᱠᱟᱛᱷᱟ ᱵᱟᱯᱮ ᱟᱸᱡᱚᱢ, ᱥᱮ ᱛᱮᱦᱮᱧᱤᱧ ᱦᱩᱠᱩᱢ ᱟᱯᱮ ᱠᱟᱱ ᱩᱱᱤᱭᱟᱜ ᱦᱩᱠᱩᱢ ᱠᱚ ᱟᱨ ᱩᱱᱤᱭᱟᱜ ᱟᱹᱨᱤ ᱠᱚ ᱠᱟᱹᱢᱤ ᱞᱟᱹᱜᱤᱫ ᱵᱟᱯᱮ ᱥᱚᱱᱛᱚᱨᱚᱜ ᱠᱷᱟᱱ, ᱱᱚᱣᱟ ᱠᱚ ᱥᱟᱨᱟᱯ ᱫᱚ ᱟᱯᱮ ᱴᱷᱮᱱ ᱦᱤᱡᱩᱜᱼᱟ ᱟᱨ ᱟᱯᱮ ᱨᱮ ᱯᱟᱲᱟᱜᱼᱟ᱾ ᱥᱟᱨᱟᱯᱟᱱ ᱜᱮᱯᱮ ᱦᱩᱭᱩᱜᱼᱟ ᱱᱟᱜᱽᱨᱟᱦᱟ ᱨᱮ ᱟᱨ ᱥᱟᱨᱟᱯᱟᱱ ᱜᱮᱯᱮ ᱦᱩᱭᱩᱜᱼᱟ ᱴᱟᱺᱰᱤ ᱨᱮ᱾